ᱥᱟᱱᱟᱢ ᱧᱮᱧᱮᱞᱤᱭᱟᱹ, ᱟᱸᱡᱚᱢᱤᱭᱟᱹ, ᱯᱟᱹᱴᱷᱩᱣᱟᱹ ᱠᱚ ᱤᱧ ᱯᱟᱦᱴᱟ ᱥᱮᱫ ᱠᱷᱚᱱ ᱫᱩᱞᱟᱹᱲ ᱟᱨ ᱥᱟᱨᱦᱟᱣ ᱛᱟᱦᱮᱸᱭᱮᱱᱟ᱾ ᱚᱱᱟ ᱞᱟᱹᱭ ᱠᱟᱛᱮ ᱜᱮ ᱛᱮᱦᱮᱧ ᱫᱚ ᱟᱵᱚ ᱢᱤᱫᱴᱟᱝ ᱠᱟᱹᱦᱱᱤ ᱵᱚ ᱟᱸᱡᱚᱢᱟ᱾ ᱠᱟᱹᱦᱱᱤ ᱫᱚ ᱦᱩᱭᱩᱜ ᱠᱟᱱᱟ ᱟᱹᱥᱩᱞ ᱛᱟᱹᱨᱩᱵ᱾ ᱚᱱᱟ ᱟᱹᱥᱩᱞ ᱛᱟᱹᱨᱩᱵ ᱠᱟᱹᱦᱱᱤ ᱫᱚᱭ ᱚᱞ ᱟᱠᱟᱫᱟ ᱢᱟᱹᱱ ᱢᱟᱨᱥᱟᱞ ᱦᱮᱢᱵᱨᱚᱢ ᱜᱚᱢᱠᱮ᱾ ᱱᱚᱣᱟ ᱠᱟᱹᱦᱱᱤ ᱞᱟᱹᱭ ᱟᱸᱡᱚᱢ ᱥᱮ ᱞᱟᱹᱭ ᱢᱟᱲᱟᱝ ᱨᱮ ᱢᱟᱨᱥᱟᱞ ᱦᱮᱢᱵᱨᱚᱢ ᱜᱚᱢᱠᱮ ᱞᱟᱹᱭᱛᱮ ᱢᱤᱫ ᱵᱟᱨ ᱠᱟᱛᱷᱟ ᱥᱮ ᱟᱭᱟᱜ ᱡᱤᱭᱚᱱ ᱨᱮᱭᱟᱜ ᱢᱤᱫ ᱵᱟᱨ ᱠᱟᱛᱷᱟ ᱵᱚᱱ ᱵᱟᱲᱟᱭ ᱛᱚᱨᱟᱭᱟ᱾ ᱞᱟᱯᱷᱟᱝ ᱥᱮᱪᱮᱫ ᱢᱟᱨᱥᱟᱞ ᱦᱮᱢᱵᱨᱚᱢ ᱜᱚᱢᱠᱮ ᱫᱚ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱨᱮ ᱢᱮᱱᱟᱜ ᱥᱟᱹᱝᱠᱷᱟᱹᱨᱤᱭᱟᱹ ᱟᱛᱳ ᱨᱮ ᱢᱟᱹᱱ ᱵᱟᱫᱚᱞ ᱦᱮᱢᱵᱨᱚᱢ ᱜᱚᱢᱠᱮ ᱟᱨ ᱢᱟᱹᱱᱤᱡ ᱯᱟᱱᱢᱩᱱᱤ ᱦᱮᱢᱵᱨᱚᱢ ᱜᱚᱢᱠᱮ ᱛᱟᱹᱠᱤᱱᱟᱜ ᱜᱷᱟᱨᱚᱸᱡᱽ ᱨᱮ 1957 ᱥᱟᱹᱦᱤᱛ 1 ᱯᱷᱮᱵᱽᱨᱩᱣᱟᱨᱤ ᱨᱮ ᱡᱟᱱᱟᱢ ᱥᱟᱹᱨᱤ ᱞᱮᱱᱟ᱾ ᱤᱱᱟᱹ ᱛᱟᱭᱱᱚᱢ ᱩᱱᱤ ᱫᱚ ᱚᱞ ᱯᱟᱲᱦᱟᱣ ᱥᱮᱪᱮᱫ ᱠᱟᱛᱮ, ᱢᱮᱱᱫᱚ ᱠᱳᱞᱠᱟᱛᱟ ᱡᱮᱜᱮᱛ ᱵᱤᱨᱫᱟᱹᱜᱟᱲ ᱠᱷᱚᱱ ᱮᱢ.ᱮ. ᱯᱟᱥ ᱛᱟᱭᱚᱢ ᱟᱭᱟᱜ ᱠᱟᱹᱢᱤ ᱡᱤᱭᱚᱱ ᱮᱛᱚᱦᱚᱵ ᱞᱮᱱᱟ᱾ ᱟᱭᱟᱜ ᱠᱟᱹᱢᱤᱭᱟᱹ ᱡᱤᱭᱚᱱ ᱧᱮᱞ ᱞᱮᱛᱟᱭ ᱠᱷᱟᱱ, ᱠᱟᱹᱢᱤᱭᱟᱹ ᱡᱤᱭᱚᱱ ᱨᱮ ᱦᱩᱱᱟᱹᱨ ᱛᱮ ᱯᱮᱨᱮᱡ ᱟᱠᱟᱱ ᱛᱟᱭᱟ᱾ ᱯᱳᱭᱞᱳ ᱛᱮᱫᱚ ᱵᱮᱝᱠ ᱨᱮ ᱠᱟᱹᱢᱤ ᱞᱮᱫ ᱛᱟᱦᱮᱸ ᱠᱟᱱᱟ᱾ ᱚᱱᱟ ᱛᱟᱭᱚᱢ ᱢᱟᱪᱮᱫ ᱞᱮᱠᱟ ᱛᱮᱦᱚᱸᱭ ᱠᱟᱹᱢᱤ ᱠᱟᱫᱟ᱾ ᱚᱱᱟ ᱛᱟᱭᱚᱢ ᱟᱨᱦᱚᱸ ᱵᱮᱝᱠ ᱨᱮ ᱠᱟᱹᱢᱤ ᱠᱟᱫᱟᱭ᱾ ᱢᱩᱪᱟᱹᱫ ᱨᱮᱫᱚ ᱚᱞ ᱤᱱᱰᱤᱭᱟ ᱨᱮᱰᱤᱭᱳ ᱯᱨᱳᱜᱨᱟᱢ ᱨᱮᱱ ᱮᱠᱡᱤᱠᱤᱭᱩᱴᱤᱵᱷ ᱞᱮᱠᱟᱛᱮ ᱠᱟᱹᱢᱤ ᱮᱛᱚᱦᱚᱵ ᱞᱮᱫᱟ 1989 ᱥᱟᱹᱦᱤᱛ ᱨᱮᱭᱟᱜ 3 ᱡᱩᱞᱟᱭ ᱢᱟᱹᱦᱤᱛ ᱨᱮ᱾ ᱚᱱᱟ ᱥᱟᱱᱛᱟᱲᱤ ᱟᱠᱷᱲᱟ ᱦᱩᱫᱟᱹ ᱨᱮ ᱠᱟᱹᱢᱤ ᱚᱠᱛᱚ ᱟᱭᱢᱟ ᱴᱚᱴᱷᱟ, ᱮᱱᱛᱮ ᱡᱷᱟᱲᱠᱷᱚᱸᱰ, ᱡᱟᱢᱥᱮᱫᱽᱯᱩᱨ, ᱪᱟᱭᱵᱟᱥᱟ, ᱯᱚᱪᱷᱤᱢ ᱵᱟᱝᱞᱟ ᱯᱚᱱᱚᱛ ᱨᱮᱭᱟᱜ ᱠᱳᱞᱠᱟᱛᱟ ᱟᱠᱟᱥᱵᱟᱱᱤ ᱮᱢᱟᱱ ᱮᱢᱟᱱ ᱴᱷᱟᱶ ᱠᱚᱨᱮ ᱮ ᱠᱟᱹᱢᱤ ᱵᱟᱲᱟ ᱟᱠᱟᱫᱟ᱾ ᱚᱞ ᱤᱱᱰᱤᱭᱟ ᱨᱮᱰᱤᱭᱳ ᱨᱮ ᱠᱟᱹᱢᱤ ᱚᱠᱛᱚ ᱜᱮ ᱥᱟᱱᱛᱟᱲᱤ ᱥᱟᱶᱦᱮᱫ ᱨᱮᱱᱟᱜ ᱟᱹᱰᱤ ᱜᱟᱹᱦᱤᱨ ᱦᱟᱹᱵᱤᱡ ᱮ ᱟᱸᱜᱮᱱ ᱞᱮᱱ ᱛᱟᱦᱮᱸ ᱠᱟᱱᱟ᱾ ᱚᱱᱟᱛᱮ ᱥᱟᱶᱦᱮᱫ ᱨᱮᱱᱟᱜ ᱥᱟᱱᱟᱢ ᱦᱩᱫᱟᱹ ᱥᱮ ᱥᱟᱱᱟᱢ ᱯᱟᱦᱴᱟ ᱨᱮ, ᱡᱟᱦᱟᱸ ᱫᱚ ᱢᱮᱱᱢᱮ ᱚᱱᱚᱬᱦᱮ, ᱠᱟᱹᱦᱱᱤ, ᱜᱟᱢᱟᱢ, ᱥᱟᱱᱟᱢ ᱯᱟᱦᱴᱟ ᱨᱮᱜᱮ ᱟᱭᱟᱜ ᱫᱟᱬᱟ ᱟᱹᱪᱩᱨ ᱫᱚ ᱫᱤᱥᱟᱹ ᱧᱟᱢᱚᱜᱼᱟ᱾ ᱮᱱᱛᱮ ᱚᱞ ᱟᱠᱟᱫᱟᱭ ᱚᱱᱚᱬᱦᱮ, ᱠᱟᱹᱦᱱᱤ, ᱜᱟᱢᱟᱢ, ᱜᱟᱭᱟᱱ ᱮᱢᱟᱱ ᱮᱢᱟᱱ ᱠᱚ᱾ ᱟᱭᱟᱜ ᱚᱱᱟ ᱥᱟᱦᱤᱛᱛᱚ ᱡᱤᱭᱚᱱ ᱨᱮ ᱧᱮᱞ ᱞᱮᱠᱷᱟᱱ ᱟᱭᱟᱜ ᱯᱳᱭᱞᱳ ᱚᱞ ᱫᱚ ᱛᱟᱦᱮᱸ ᱠᱟᱱᱟ ᱚᱱᱚᱬᱦᱮ ᱯᱟᱦᱴᱟ ᱨᱮᱫᱚ ᱡᱷᱟᱨᱱᱟ ᱜᱟᱰᱟ ᱛᱮᱛᱨᱮ ᱯᱟᱛᱷᱟᱢ ᱨᱮ ᱩᱪᱷᱟᱹᱱ ᱞᱮᱱᱟ᱾ ᱤᱱᱟᱹ ᱛᱟᱭᱚᱢ ᱠᱟᱹᱦᱱᱤ ᱯᱟᱦᱴᱟ ᱨᱮ ᱧᱮᱞ ᱞᱮᱠᱷᱟᱱ ᱵᱟᱦᱟ ᱯᱚᱪᱷᱤᱢ ᱵᱟᱝᱞᱟ ᱯᱟᱛᱷᱟᱢ ᱨᱮ ᱩᱪᱷᱟᱹᱱ ᱞᱮᱱᱟ᱾ ᱟᱨ ᱜᱟᱢᱟᱢ ᱯᱟᱦᱴᱟ ᱨᱮᱦᱚᱸ ᱧᱮᱞ ᱞᱮᱠᱷᱟᱱ ᱧᱮᱞᱚᱜ ᱛᱟᱭᱟ ᱛᱤᱨᱤ ᱥᱤᱯᱟᱹᱦᱤ ᱨᱤᱢᱤᱞ ᱯᱟᱛᱷᱟᱢ ᱨᱮ ᱩᱪᱷᱟᱹᱱ ᱥᱟᱹᱨᱤ ᱞᱮᱱ ᱛᱟᱭᱟ᱾ ᱚᱱᱟ ᱟᱭᱟᱜ ᱡᱟᱦᱟᱸ ᱢᱤᱫ ᱵᱟᱨ ᱚᱞ ᱯᱩᱛᱷᱤ ᱠᱚ, ᱚᱱᱟ ᱠᱚ ᱢᱩᱫᱽᱨᱮ ᱦᱩᱭᱩᱜ ᱠᱟᱱᱟ ᱟᱠᱟᱞ ᱫᱚ ᱚᱱᱚᱬᱦᱮ ᱯᱩᱛᱷᱤ 1988 ᱥᱟᱞ ᱨᱮ ᱩᱪᱷᱟᱹᱱ ᱞᱮᱱ ᱛᱟᱭᱟ᱾ ᱢᱟᱱᱟᱣ ᱦᱚᱸ ᱢᱟᱱᱣᱟ, ᱚᱱᱟ ᱦᱚᱸ ᱚᱱᱚᱬᱦᱮ ᱯᱩᱛᱷᱤ 1996 ᱥᱟᱞ ᱨᱮ ᱩᱪᱷᱟᱹᱱ ᱞᱮᱱᱟ᱾ ᱤᱱᱟᱹ ᱛᱟᱭᱚᱢ ᱱᱟᱠᱚᱥᱤ ᱥᱤᱠᱮᱱᱫᱮ 2002 ᱥᱟᱞ ᱨᱮ, ᱚᱱᱟ ᱦᱚᱸ ᱚᱱᱚᱬᱦᱮ ᱯᱩᱛᱷᱤ᱾ ᱤᱱᱟᱹ ᱛᱟᱭᱱᱚᱢ ᱨᱮᱸᱜᱮᱡ ᱫᱚ ᱦᱩᱭᱩᱜ ᱠᱟᱱᱟ ᱠᱟᱹᱦᱱᱤ ᱯᱩᱛᱷᱤ 1986 ᱥᱟᱞ ᱨᱮ ᱩᱪᱷᱟᱹᱱ ᱞᱮᱱᱟ᱾ ᱤᱱᱟᱹ ᱛᱟᱭᱚᱢ ᱵᱟᱹᱞᱴᱟᱹ ᱵᱟᱠᱷᱮᱲ, ᱱᱚᱣᱟ ᱦᱚᱸ ᱠᱟᱹᱦᱱᱤ ᱯᱩᱛᱷᱤ 1997 ᱥᱟᱞ ᱨᱮ ᱩᱪᱷᱟᱹᱱ ᱞᱮᱱᱟ᱾ ᱤᱱᱟᱹ ᱛᱟᱭᱚᱢ ᱧᱮᱞ ᱟᱠᱟᱱᱟ ᱡᱮ 1988 ᱥᱟᱞ ᱨᱮ ᱛᱮᱛᱨᱮ ᱯᱟᱛᱷᱟᱢ ᱯᱟᱦᱴᱟ ᱥᱮᱫ ᱠᱷᱚᱱ ᱠᱚ ᱥᱟᱨᱦᱟᱣ ᱟᱠᱟᱫᱮᱭᱟ ᱥᱟᱦᱤᱛᱛᱚ ᱨᱮ ᱥᱮ ᱥᱟᱶᱦᱮᱫ ᱨᱮ ᱠᱟᱹᱢᱤ ᱠᱷᱟᱹᱛᱤᱨ᱾ ᱟᱨᱚ ᱧᱮᱞ ᱟᱠᱟᱱᱟ ᱡᱮ 2000 ᱥᱟᱞ ᱨᱮ ᱯᱚᱪᱷᱤᱢ ᱵᱟᱝᱞᱟ ᱯᱚᱱᱚᱛ ᱯᱟᱦᱴᱟ ᱥᱮᱫ ᱠᱷᱚᱱ ᱦᱚᱸᱠᱚ ᱜᱩᱱᱤᱡᱚᱱ ᱞᱮᱠᱟᱛᱮ ᱥᱤᱨᱯᱟᱹ ᱦᱚᱸᱠᱚ ᱪᱟᱞ ᱠᱟᱣᱫᱮᱭᱟ᱾ ᱟᱹᱥᱩᱞ ᱛᱟᱹᱨᱩᱵ, ᱢᱟᱨᱥᱟᱞ ᱦᱮᱢᱵᱨᱚᱢ᱾ ᱥᱟᱹᱜᱩᱱ ᱫᱚ ᱵᱟᱯᱞᱟ ᱫᱟᱨᱮ ᱵᱩᱴᱟᱹᱨᱮ ᱛᱤᱸᱜᱩ ᱠᱟᱛᱮ ᱠᱚᱭᱚᱜ ᱦᱟᱯᱮ ᱠᱟᱫᱟ ᱵᱟᱝ ᱡᱩᱞ ᱵᱟᱝ ᱡᱩᱞ ᱛᱮ ᱡᱩᱞᱩᱜ ᱠᱟᱱ ᱫᱟᱹᱜᱟᱹᱣ ᱫᱟᱹᱜᱟᱹᱣ ᱥᱟᱨᱟ ᱥᱮᱸᱜᱮᱞ᱾ ᱚᱱᱟ ᱥᱟᱨᱟ ᱥᱮᱸᱜᱮᱞ ᱨᱮ ᱟᱛᱟᱨᱚᱜ ᱠᱟᱱ ᱵᱟᱨᱭᱟ ᱵᱤᱭᱚᱞ ᱵᱚᱭᱚᱞ ᱦᱚᱲᱢᱚ, ᱡᱟᱦᱟᱸ ᱦᱚᱲᱢᱚ ᱫᱚ ᱦᱚᱞᱟ ᱫᱷᱟᱹᱵᱤᱡ ᱦᱚᱸ ᱟᱹᱰᱤ ᱠᱩᱥᱤ ᱨᱟᱹᱥᱠᱟᱹ ᱨᱮ ᱛᱟᱦᱮᱸ ᱠᱟᱱᱟ, ᱡᱟᱦᱟᱸ ᱦᱚᱲᱢᱚ ᱫᱚ ᱦᱚᱭ ᱦᱤᱸᱥᱤᱫ ᱨᱮᱱᱟᱜ ᱩᱢᱩᱞ ᱫᱟᱜ ᱨᱮᱠᱤᱱ ᱛᱩᱯᱩ ᱟᱠᱟᱱᱟ, ᱡᱟᱦᱟᱸ ᱦᱚᱲᱢᱚ ᱫᱚ ᱥᱤᱧ ᱪᱟᱸᱫᱳᱣᱟᱜ ᱦᱟᱹᱥᱩᱨᱚᱜ ᱨᱟᱠᱟᱵᱚᱜ ᱠᱤᱱ ᱧᱮᱞ ᱟᱠᱟᱫᱟ᱾ ᱛᱮᱦᱮᱧ ᱫᱚ ᱩᱱᱠᱤᱱ ᱵᱟᱱᱟ ᱦᱚᱲᱟᱜ ᱦᱚᱲᱢᱚ ᱥᱟᱨᱟ ᱥᱮᱸᱜᱮᱞ ᱨᱮ ᱨᱟᱯᱟᱜ ᱨᱚᱸᱜᱚᱜ ᱠᱟᱱᱟ᱾ ᱞᱚᱫᱚᱢ ᱰᱤᱦᱤ ᱨᱮ ᱛᱮᱦᱮᱧ ᱫᱚ ᱠᱷᱩᱱᱴᱟᱹᱣ, ᱟᱹᱰᱤ ᱠᱩᱥᱤ ᱨᱟᱹᱥᱠᱟᱹ ᱨᱮᱭᱟᱜ ᱫᱤᱱ᱾ ᱱᱮᱣᱛᱟ ᱵᱟᱨᱛᱮ ᱦᱮᱡ ᱟᱠᱟᱱ ᱡᱟᱶᱟᱭ ᱜᱚᱢᱠᱮ ᱠᱚ ᱟᱨ ᱟᱛᱳ ᱨᱮᱱ ᱰᱟᱺᱜᱩᱣᱟᱹ ᱠᱚᱲᱟ, ᱵᱟᱹᱦᱩᱲᱤᱭᱟᱹ ᱠᱚᱲᱟ ᱠᱚ ᱥᱟᱱᱟᱢ ᱠᱚᱜᱮ ᱥᱟᱵᱚᱞ ᱜᱟᱹᱛᱷᱤ ᱟᱛᱮ, ᱠᱷᱩᱱᱴᱤ ᱟᱛᱮ ᱠᱷᱩᱱᱴᱟᱹᱣ ᱞᱟᱹᱜᱤᱫ ᱠᱷᱩᱱᱴᱤ ᱵᱤᱵᱤᱫ ᱠᱚ ᱪᱟᱞᱟᱜ ᱠᱟᱱᱟ᱾ ᱟᱨ ᱱᱚᱛᱮ ᱞᱚᱫᱚᱢ ᱰᱤᱦᱤ ᱥᱟᱹᱜᱩᱱ ᱫᱚ ᱫᱟᱨᱟᱠᱟᱱ ᱠᱩᱱᱟᱹᱢᱤ ᱢᱤᱫᱩᱱ ᱨᱮᱱ ᱥᱩᱛᱨᱮᱛ ᱠᱚ ᱴᱷᱟᱲᱚ ᱟᱠᱟᱫᱮᱭᱟ᱾ ᱚᱱᱟ ᱞᱮᱠᱟᱛᱮ ᱩᱱᱤ ᱫᱚ ᱚᱱᱟ ᱠᱟᱹᱢᱤ ᱨᱮ ᱵᱟᱭ ᱥᱮᱞᱮᱫ ᱫᱟᱲᱮᱭᱟᱜ ᱠᱟᱱᱟ᱾ ᱪᱮᱫᱟᱜ ᱥᱮ ᱵᱟᱝᱢᱟ ᱩᱱᱤ ᱫᱚ ᱛᱮᱦᱮᱧ ᱜᱮ ᱫᱟᱥᱯᱩᱨ ᱨᱮ ᱚᱱᱟ ᱢᱤᱫᱩᱱ ᱵᱟᱠᱷᱨᱟ ᱛᱮᱜᱮ ᱜᱟᱞᱢᱟᱨᱟᱣ ᱟᱠᱷᱲᱟ ᱫᱚᱦᱚ ᱟᱠᱟᱱᱟ᱾ ᱛᱩᱯᱩ ᱡᱚᱢ ᱠᱟᱛᱮ ᱥᱟᱹᱜᱩᱱ ᱫᱚ ᱚᱱᱟ ᱢᱤᱫᱩᱱ ᱨᱮ ᱪᱟᱞᱟᱜ ᱞᱟᱹᱜᱤᱫ ᱮ ᱩᱰᱩᱠ ᱠᱟᱹᱨᱤᱭᱮᱱᱟ᱾ ᱥᱟᱹᱜᱩᱱ ᱫᱚ ᱫᱟᱥᱯᱩᱨ ᱮ ᱥᱮᱴᱮᱨᱮᱱᱟ᱾ ᱦᱚᱲ ᱠᱚᱠᱚ ᱡᱟᱣᱨᱟ ᱟᱠᱟᱱᱟ ᱚᱱᱟ ᱢᱤᱫᱩᱱ ᱵᱟᱠᱷᱨᱟ ᱛᱮ ᱜᱟᱞᱢᱟᱨᱟᱣ ᱞᱟᱹᱜᱤᱫ᱾ ᱠᱟᱛᱷᱟ ᱠᱟᱛᱷᱟ ᱛᱮ ᱚᱸᱰᱮ ᱠᱟᱛᱷᱟ ᱨᱟᱠᱟᱵ ᱮᱱᱟ, ᱠᱟᱛᱷᱟ ᱨᱟᱯᱟᱪᱟᱜ ᱦᱩᱭᱮᱱᱟ, ᱵᱟᱝᱢᱟ ᱚᱱᱟ ᱦᱟᱺᱰᱤ ᱯᱟᱹᱣᱨᱟᱹ ᱚᱱᱟ ᱢᱤᱫᱩᱱ ᱨᱮ ᱤᱫᱤ ᱜᱟᱱᱚᱜᱼᱟ ᱥᱮ ᱵᱟᱝ, ᱱᱚᱣᱟ ᱞᱟᱹᱭᱛᱮ᱾ ᱚᱱᱟ ᱫᱟᱥᱯᱩᱨ ᱢᱤᱫᱩᱱ ᱨᱮ ᱥᱮᱴᱮᱨ ᱞᱮᱱ ᱵᱟᱲᱮ ᱜᱷᱩᱴᱩ ᱫᱷᱟᱱᱩᱭ ᱢᱮᱱ ᱠᱮᱫᱟ, "ᱵᱟᱝ, ᱟᱯᱮᱭᱟᱜ ᱠᱟᱛᱷᱟ ᱫᱚ ᱵᱟᱹᱧ ᱵᱟᱛᱟᱣ ᱫᱟᱲᱮᱭᱟᱜ ᱠᱟᱱᱟ᱾ ᱪᱮᱫᱟᱜ ᱥᱮ ᱦᱟᱺᱰᱤ ᱯᱟᱹᱣᱨᱟᱹ ᱫᱚ ᱦᱩᱭᱩᱜ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱨᱟᱥᱟ᱾ ᱢᱮᱱᱮᱠ ᱦᱚᱲ ᱦᱚᱯᱚᱱᱟᱜ ᱠᱷᱟᱢ ᱠᱷᱩᱱᱴᱤ, ᱟᱵᱚᱣᱟᱜ ᱫᱚ ᱡᱟᱱᱟᱢ ᱨᱮ ᱦᱟᱺᱰᱤ, ᱜᱩᱨᱩᱜ ᱨᱮ ᱦᱟᱺᱰᱤ, ᱥᱟᱱᱟᱢ ᱠᱟᱹᱢᱤ ᱨᱮᱜᱮ ᱦᱟᱺᱰᱤ ᱯᱟᱹᱣᱨᱟᱹ ᱵᱟᱝᱠᱷᱟᱱ ᱵᱟᱝ ᱜᱟᱱᱚᱜ ᱛᱟᱵᱚᱱᱟ᱾ ᱤᱱᱟᱹᱛᱤᱧ ᱞᱟᱹᱭ ᱮᱫᱟ, ᱟᱵᱚᱣᱟᱜ ᱦᱚᱲᱢᱚ ᱨᱮᱜᱮ ᱡᱚᱠᱷᱚᱱ ᱦᱟᱺᱰᱤ ᱯᱟᱹᱣᱨᱟᱹ ᱨᱮᱭᱟᱜ ᱥᱚ, ᱛᱚᱵᱮ ᱠᱷᱟᱱ ᱢᱤᱫᱩᱱ ᱨᱮ ᱦᱟᱺᱰᱤ ᱯᱟᱹᱣᱨᱟᱹ ᱟᱹᱜᱩ ᱠᱟᱛᱮ ᱫᱚ ᱵᱟᱝᱵᱚᱱ ᱫᱩᱥᱩᱜᱼᱟ ᱥᱮ ᱵᱟᱝᱵᱚᱱ ᱪᱷᱩᱛᱚᱜᱼᱟ᱾" ᱥᱟᱺᱜᱤᱧ ᱠᱷᱚᱱ ᱵᱟᱵᱟ ᱛᱟᱠᱚ, ᱟᱭᱳ ᱛᱟᱠᱚ, ᱵᱚᱭᱦᱟ ᱢᱤᱥᱤ ᱛᱟᱠᱚ ᱢᱤᱫᱩᱱ ᱟᱸᱡᱚᱢ ᱥᱮ ᱧᱮᱧᱮᱞ ᱠᱚ ᱦᱤᱡᱩᱜᱼᱟ᱾ ᱢᱤᱫ ᱧᱤᱫᱟᱹ ᱫᱷᱩᱨᱤᱭᱟᱹ ᱟᱸᱡᱚᱢ ᱟᱸᱡᱚᱢ ᱛᱮ ᱞᱟᱸᱜᱟ ᱛᱮᱠᱚ, ᱞᱟᱸᱜᱟ ᱜᱮᱠᱚ ᱟᱴᱠᱟᱨᱟ᱾ ᱥᱮᱛᱟᱜ ᱵᱮᱲᱟ ᱦᱚᱸ ᱡᱩᱫᱤ ᱦᱟᱺᱰᱤ ᱨᱟᱥᱟ ᱠᱷᱚᱱ ᱵᱚ ᱪᱷᱩᱰᱟᱹᱨ ᱠᱚᱣᱟ᱾ ᱫᱷᱩᱱᱩᱣᱟᱜ ᱱᱚᱣᱟ ᱠᱟᱛᱷᱟ ᱠᱚ ᱟᱸᱡᱚᱢ ᱠᱟᱛᱮ ᱥᱟᱹᱜᱩᱱ ᱮ ᱢᱮᱱ ᱠᱮᱫᱟ, "ᱫᱷᱩᱱᱩ ᱵᱟᱹᱵᱩ ᱡᱟᱦᱟᱸ ᱠᱟᱛᱷᱟᱭ ᱞᱟᱹᱭ ᱥᱚᱫᱚᱨᱟᱫ ᱵᱚᱱᱟ, ᱚᱱᱟ ᱫᱚ ᱟᱹᱰᱤ ᱥᱟᱹᱨᱤ ᱠᱟᱛᱷᱟ᱾ ᱛᱚᱵᱮ ᱚᱱᱟ ᱫᱚ ᱮᱲᱮ ᱠᱟᱛᱷᱟ ᱫᱚ ᱵᱟᱝ ᱠᱟᱱᱟ, ᱢᱮᱱᱠᱷᱟᱱ ᱡᱚᱛᱷᱟᱛ ᱢᱮᱱᱛᱮ ᱫᱚ ᱵᱟᱹᱧ ᱯᱟᱹᱛᱭᱟᱹᱣ ᱫᱟᱲᱮᱭᱟᱜ ᱠᱟᱱᱟ᱾" ᱱᱚᱣᱟ ᱠᱟᱛᱷᱟ ᱟᱹᱰᱤ ᱟᱹᱲᱤᱥ ᱵᱩᱡᱷᱟᱹᱣ ᱟᱠᱟᱫ ᱨᱮᱦᱚᱸ, ᱚᱱᱟ ᱟᱹᱲᱤᱥ ᱟᱛᱮ ᱫᱚ ᱥᱟᱹᱜᱩᱱ ᱵᱟᱭ ᱢᱮᱱ ᱞᱮᱫᱟ᱾ ᱟᱹᱰᱤ ᱵᱮᱥ ᱵᱷᱟᱹᱜᱤ ᱢᱚᱡᱽ ᱛᱮ ᱥᱟᱱᱟᱢ ᱦᱚᱲ ᱴᱷᱮᱱᱮ ᱥᱚᱫᱚᱨ ᱠᱮᱫᱟ᱾ ᱥᱟᱹᱜᱩᱱ ᱫᱚ ᱟᱭᱟᱜ ᱡᱟᱦᱟᱸ ᱢᱮᱫ ᱢᱩᱴᱷᱟᱹᱱ ᱨᱮᱱᱟᱜ ᱟᱹᱲᱤᱥ ᱵᱮᱡᱟᱨ, ᱚᱱᱟ ᱫᱚ ᱵᱟᱭ ᱥᱚᱫᱚᱨ ᱦᱚᱪᱚᱭᱮᱫᱟ ᱟᱨ ᱟᱭᱟᱜ ᱠᱟᱛᱷᱟ ᱨᱮᱭᱟᱜ ᱦᱮᱢᱟᱞ ᱟᱲᱟᱝ ᱦᱚᱸ ᱛᱟᱭ ᱛᱮ ᱵᱟᱭ ᱫᱤᱥᱟᱹ ᱛᱤᱭᱳᱜ ᱦᱚᱪᱚ ᱟᱠᱚ ᱠᱟᱱᱟ ᱟᱭᱟᱜ ᱚᱱᱛᱚᱨ ᱨᱮᱱᱟᱜ ᱨᱟᱹᱜᱤ ᱟᱹᱲᱤᱥ ᱨᱮᱱᱟᱜ ᱠᱟᱛᱷᱟ᱾ ᱥᱟᱱᱛᱟᱲ ᱥᱟᱶᱛᱟ ᱨᱮ ᱦᱟᱺᱰᱤ ᱯᱟᱹᱣᱨᱟᱹ ᱨᱮᱱᱟᱜ ᱞᱟᱹᱠᱛᱤ ᱥᱮ ᱦᱟᱢᱟᱞ ᱫᱚ ᱟᱹᱰᱤ ᱛᱮᱫ ᱜᱮ ᱢᱮᱱᱟᱜ ᱟᱠᱟᱫᱟ᱾ ᱚᱱᱟ ᱵᱮᱜᱚᱨ ᱵᱟᱝ ᱪᱮᱫ ᱠᱟᱹᱢᱤ ᱦᱚᱸ ᱵᱟᱝ ᱜᱟᱱᱚᱜ ᱵᱮᱥᱼᱟ ᱥᱮ ᱵᱟᱝ ᱥᱤᱜᱤᱞᱚᱜ ᱛᱟᱵᱚᱱᱟ ᱦᱟᱺᱰᱤ ᱵᱮᱜᱚᱨ᱾ ᱢᱮᱱᱠᱷᱟᱱ ᱡᱩᱜᱽ ᱫᱤᱥᱚᱢ ᱟᱹᱨᱩ ᱥᱟᱶ ᱥᱟᱶᱛᱮ ᱟᱵᱚ ᱦᱚᱸ ᱟᱹᱨᱩ ᱞᱟᱜᱟᱣ ᱟᱵᱚᱱᱟ᱾ ᱮᱴᱟᱜ ᱢᱟᱹᱱᱢᱤ ᱫᱚ ᱟᱹᱰᱤ ᱢᱟᱲᱟᱝ ᱥᱮᱫ ᱠᱚ ᱢᱟᱲᱟᱝ ᱪᱟᱞᱟᱜ ᱠᱟᱱᱟ ᱟᱨ ᱟᱵᱚ ᱫᱚ ᱯᱟᱹᱪᱷᱞᱟᱹ ᱥᱮᱫ᱾ ᱚᱞᱚᱜ ᱫᱚᱵᱚᱱ ᱥᱮᱬᱟᱭᱮᱫᱟ, ᱥᱟᱶᱛᱟ ᱫᱚ ᱵᱟᱵᱚᱱ ᱞᱟᱦᱟ ᱫᱟᱲᱮᱭᱟᱜ ᱠᱟᱱᱟ᱾ ᱱᱚᱣᱟ ᱨᱮᱱᱟᱝ ᱢᱟᱨᱟᱝ ᱡᱟᱸᱜᱮ ᱫᱚ ᱚᱱᱟ ᱦᱟᱺᱰᱤ ᱯᱟᱹᱣᱨᱟᱹ ᱜᱮ᱾ ᱦᱟᱺᱰᱤ ᱯᱟᱹᱣᱨᱟᱹ ᱨᱮ ᱵᱩᱞ ᱛᱚᱦᱮᱞ ᱠᱟᱛᱮ ᱠᱟᱢ ᱠᱟᱡᱽ ᱵᱚᱱ ᱰᱷᱤᱞᱟᱹᱣ ᱮᱫᱟ, ᱦᱟᱥᱟ ᱡᱩᱢᱤ ᱵᱚᱱ ᱟᱹᱠᱷᱨᱤᱧ ᱮᱫᱟ, ᱯᱟᱹᱴᱷᱩᱣᱟᱹ ᱠᱚ ᱠᱚ ᱞᱟᱹᱴᱷᱩᱣᱟᱹᱜ ᱠᱟᱱ ᱛᱟᱵᱚᱱᱟ, ᱛᱤᱨᱞᱟᱹ ᱠᱚ ᱦᱟᱺᱰᱤ ᱯᱟᱹᱣᱨᱟᱹ ᱟᱹᱠᱷᱨᱤᱧ ᱨᱮ ᱥᱮᱱ ᱠᱟᱛᱮ ᱠᱚ ᱟᱺᱜᱤᱨᱚᱜ ᱠᱟᱱᱟ᱾ ᱜᱷᱟᱨᱚᱸᱡᱽ ᱨᱮᱱᱟᱜ ᱥᱩᱞᱩᱠ ᱡᱤᱭᱚᱱ ᱵᱚ ᱵᱮᱨᱵᱟᱫ ᱮᱫᱟ᱾ ᱦᱟᱺᱰᱤ ᱯᱟᱹᱣᱨᱟᱹ ᱧᱩ ᱠᱟᱛᱮ ᱡᱟᱦᱟᱸ ᱢᱟᱱ ᱛᱟᱦᱟᱸ ᱵᱷᱟᱜᱟ ᱵᱩᱡᱩᱨᱚᱜ ᱫᱷᱟᱹᱵᱤᱡ ᱵᱚᱱ ᱧᱩᱭᱮᱫᱟ᱾ ᱟᱨ ᱟᱵᱚᱣᱟᱜ ᱞᱟᱭᱼᱞᱟᱠᱪᱟᱨ ᱨᱮᱱᱟᱜ ᱡᱟᱦᱟᱸ ᱦᱟᱺᱰᱤ ᱯᱟᱹᱣᱨᱟᱹ ᱧᱩ ᱠᱟᱛᱮᱫ ᱚᱱᱟ ᱟᱹᱰᱤ ᱵᱟᱹᱲᱤᱡ ᱵᱚᱱ ᱵᱮᱵᱚᱦᱟᱨ ᱠᱟᱛᱮᱫ ᱡᱟᱦᱟᱸ ᱢᱟᱱ ᱛᱟᱦᱟᱸ ᱟᱵᱚᱣᱟᱜ ᱡᱟᱦᱟᱸ ᱪᱩᱨᱤᱛ ᱪᱤᱛᱟᱹᱨ ᱥᱟᱱᱟᱢ ᱵᱚᱱ ᱥᱚᱫᱚᱨ ᱟᱠᱚ ᱠᱟᱱᱟ, ᱡᱟᱦᱟᱸ ᱫᱚ ᱵᱟᱭ ᱵᱩᱜᱤᱜ ᱠᱟᱱᱟ᱾ ᱫᱟᱥ ᱢᱳᱲ ᱢᱤᱫᱩᱱ ᱨᱮ ᱢᱤᱫ ᱟᱠᱟᱱ ᱥᱟᱱᱟᱢ ᱦᱚᱲ ᱥᱟᱹᱜᱩᱱᱮ ᱵᱩᱡᱷᱟᱹᱣᱮᱫ ᱠᱚᱣᱟ ᱡᱮ ᱫᱟᱨᱟᱭ ᱠᱟᱱ ᱯᱟᱦᱟᱲᱯᱩᱨ ᱢᱤᱫᱩᱱ ᱨᱮᱫᱚ ᱦᱟᱺᱰᱤ ᱯᱟᱹᱣᱨᱟᱹ ᱟᱹᱜᱩ ᱢᱟᱱᱟ ᱜᱮᱭᱟ ᱥᱮ ᱟᱹᱜᱩ ᱵᱟᱭ ᱜᱟᱱᱚᱜᱼᱟ᱾ ᱱᱚᱣᱟ ᱨᱮ ᱥᱟᱱᱟᱢ ᱦᱚᱲᱟᱜ ᱠᱟᱛᱷᱟ ᱨᱮ ᱦᱮᱸ ᱥᱟᱹᱨᱤ ᱠᱟᱛᱮ ᱩᱱᱤ ᱮ ᱵᱩᱡᱷᱟᱹᱣ ᱫᱟᱲᱮᱭᱟᱫ ᱠᱚ ᱛᱟᱦᱮᱸᱫ ᱡᱮ ᱥᱟᱹᱨᱤᱜᱮ ᱯᱟᱦᱟᱲᱯᱩᱨ ᱢᱤᱫᱩᱱ ᱨᱮᱫᱚ ᱦᱟᱺᱰᱤ ᱯᱟᱹᱣᱨᱟᱹ ᱫᱚ ᱵᱟᱵᱚᱱ ᱟᱹᱜᱩᱭᱟ᱾ ᱱᱚᱣᱟ ᱨᱮᱱᱟᱜ ᱦᱮᱸ ᱥᱟᱹᱨᱤ ᱞᱮᱠᱟᱛᱮ ᱥᱟᱹᱜᱩᱱ ᱫᱚ ᱚᱸᱰᱮ ᱡᱤᱛᱠᱟᱹᱨ ᱮᱱᱟ᱾ ᱡᱤᱛᱠᱟᱹᱨ ᱛᱟᱭᱚᱢ ᱛᱟᱨᱟᱥᱤᱧ 5 ᱵᱟᱡᱟᱜ ᱚᱠᱛᱚ ᱟᱫᱚ ᱚᱲᱟᱜ ᱥᱮᱫ ᱮ ᱢᱚᱦᱰᱟᱭᱮᱱᱟ᱾ ᱛᱮᱦᱮᱧ ᱫᱚ ᱞᱚᱫᱚᱢᱰᱤᱦᱤ ᱨᱮ ᱠᱷᱩᱱᱴᱟᱹᱣ ᱥᱟᱹᱨᱫᱤ ᱢᱟᱦᱟ, ᱟᱹᱰᱤ ᱨᱟᱹᱥᱠᱟᱹ ᱨᱮᱭᱟᱜ ᱢᱟᱦᱟ᱾ ᱥᱟᱱᱟᱢ ᱟᱛᱳ ᱴᱚᱞᱟ ᱥᱚᱦᱨᱟᱭ ᱨᱮᱱᱟᱜ ᱨᱟᱹᱥᱠᱟᱹ ᱛᱮ ᱟᱸᱫᱳᱲ ᱪᱟᱵᱟᱣ ᱟᱠᱟᱱᱟ᱾ ᱡᱷᱤ ᱡᱷᱤᱭᱟᱹᱲᱤ ᱵᱚᱭᱦᱟ ᱢᱤᱥᱨᱟ ᱥᱟᱱᱟᱢ ᱠᱚ ᱦᱮᱡ ᱟᱠᱟᱱᱟ ᱱᱚᱣᱟ ᱠᱷᱩᱱᱴᱟᱹᱣ ᱯᱚᱨᱚᱵᱽ ᱞᱮᱥᱟᱲᱦᱮᱫ ᱥᱚᱦᱨᱟᱭ ᱯᱚᱨᱚᱵᱽ ᱨᱮ᱾ ᱪᱮᱛᱟᱱ ᱠᱩᱞᱦᱤ ᱞᱟᱛᱟᱨ ᱠᱩᱞᱦᱤ ᱨᱟᱹᱥᱠᱟᱹ ᱛᱮ ᱟᱸᱫᱳᱲᱚᱜ ᱠᱟᱱᱟ᱾ ᱚᱱᱟ ᱨᱟᱹᱥᱠᱟᱹ ᱛᱟᱞᱟᱨᱮ ᱚᱠᱟ ᱥᱮᱫ ᱠᱷᱚᱱ ᱪᱚ ᱪᱮᱫ ᱞᱮᱠᱟᱱ ᱦᱚᱭ ᱵᱟᱹᱨᱰᱩ ᱨᱟᱠᱟᱵ ᱮᱱᱟ᱾ ᱥᱟᱱᱟᱢᱟᱜ ᱮ ᱚᱱᱟ ᱠᱩᱥᱤ ᱨᱟᱹᱥᱠᱟᱹᱭ ᱞᱟᱯᱟᱴ ᱞᱩᱯᱩᱴ ᱠᱮᱫᱟ᱾ ᱛᱩᱢᱫᱟᱜ ᱴᱟᱢᱟᱠ ᱥᱟᱰᱮ ᱦᱟᱹᱯᱤᱫ ᱮᱱᱟ᱾ ᱥᱟᱱᱟᱢ ᱦᱚᱲ ᱠᱚ ᱫᱟᱹᱲ ᱠᱮᱫᱟ᱾ ᱫᱟᱹᱲ ᱤᱫᱤ ᱠᱮᱫᱟ ᱠᱚ ᱚᱱᱟ ᱩᱱᱤ ᱥᱚᱢᱟᱭᱟᱜ ᱠᱩᱢᱵᱟᱹ ᱚᱲᱟᱜ ᱥᱮᱫ᱾ ᱞᱚᱫᱚᱢᱰᱤᱦᱤ ᱨᱮᱱᱟᱜ ᱡᱟᱦᱟᱸ ᱨᱟᱹᱥᱠᱟᱹ ᱥᱟᱨᱥᱟᱣ ᱞᱮᱱᱟ, ᱚᱱᱟ ᱨᱟᱹᱥᱠᱟᱹ ᱢᱤᱫ ᱜᱷᱟᱹᱲᱤ ᱨᱮ ᱫᱩᱠ ᱛᱮ ᱮᱥᱮᱫ ᱪᱟᱵᱟᱭᱮᱱᱟ᱾ ᱚᱱᱟ ᱫᱩᱠ ᱛᱮ ᱫᱟᱨᱮ ᱥᱟᱠᱟᱢ ᱠᱚᱦᱚᱸ ᱞᱟᱲᱟᱣ ᱮ ᱛᱷᱤᱨ ᱮᱱᱟ, ᱢᱮᱱᱠᱷᱟᱱ ᱞᱟᱲᱟᱣ ᱮᱱᱟ ᱢᱟᱹᱱᱢᱤ ᱡᱤᱣᱤ ᱨᱮᱭᱟᱜ ᱫᱟᱨᱮ ᱥᱟᱠᱟᱢ ᱫᱚ᱾ ᱱᱚᱝᱠᱟᱱ ᱫᱩᱠ ᱱᱤᱥᱩᱱ ᱚᱠᱛᱚ ᱨᱮ ᱥᱟᱹᱜᱩᱱ ᱫᱚ ᱢᱤᱫᱩᱱ ᱴᱟᱺᱰᱤ ᱠᱷᱚᱱ ᱡᱤᱛᱠᱟᱹᱨ ᱠᱟᱛᱮ ᱟᱛᱳ ᱥᱮᱫ ᱮ ᱵᱚᱞᱚᱭᱮᱱᱟ᱾ ᱟᱛᱳ ᱨᱮ ᱵᱚᱞᱚ ᱠᱟᱛᱮ ᱦᱟᱦᱟᱲᱟᱜ ᱮᱱᱟᱭ᱾ ᱚᱱᱟ ᱟᱛᱳ ᱨᱮᱱᱟᱜ ᱱᱤᱥᱩᱱ ᱨᱟᱹᱥᱠᱟᱹ ᱢᱟᱭᱟ ᱨᱮ ᱫᱩᱠ ᱨᱮᱱᱟᱜ ᱟᱦᱞᱟ ᱧᱮᱞ ᱧᱟᱢ ᱠᱟᱛᱮ ᱟᱫᱚ ᱥᱚᱢᱟᱭᱟᱜ ᱪᱷᱟᱴᱠᱟ ᱥᱮᱫ ᱥᱮᱱ ᱠᱟᱛᱮ ᱛᱤᱸᱜᱩᱭᱮᱱ ᱨᱮ ᱵᱟᱲᱟᱭ ᱠᱮᱫᱟ ᱡᱮ ᱚᱱᱟ ᱥᱮ ᱧᱮᱞ ᱧᱟᱢ ᱠᱮᱫᱟᱭ ᱡᱮ ᱚᱱᱟ ᱪᱷᱟᱴᱠᱟ ᱨᱮ ᱦᱚᱲᱢᱚ ᱢᱟᱭᱟᱢ ᱡᱷᱟᱨᱱᱟ ᱫᱟᱜ ᱞᱮᱠᱟ ᱪᱮᱦᱮᱞ ᱵᱮᱦᱮᱞᱚᱜ ᱠᱟᱱᱟ᱾ ᱚᱱᱟ ᱨᱟᱪᱟ ᱦᱟᱥᱟ ᱢᱟᱭᱟᱢ ᱛᱮ ᱜᱩᱨᱤᱡ ᱟᱠᱟᱫ ᱞᱮᱠᱟ ᱞᱚᱦᱚᱫ ᱟᱠᱟᱱᱟ᱾ ᱚᱱᱟ ᱫᱩᱠ ᱛᱮ ᱚᱱᱟ ᱵᱟᱠᱷᱳᱞ ᱮᱠᱫᱚᱢ ᱮᱥᱮᱫ ᱪᱟᱵᱟᱣ ᱟᱠᱟᱱᱟ ᱠᱩᱲᱦᱟᱹ ᱧᱩᱛᱟᱹᱛ ᱛᱮ ᱫᱩᱠ ᱨᱮᱱᱟᱜ᱾ ᱥᱚᱢᱟᱭᱟᱜ ᱪᱷᱟᱴᱠᱟ ᱨᱮ ᱵᱚᱞᱚ ᱛᱚᱨᱟᱭ ᱧᱮᱞ ᱠᱮᱫᱟ ᱡᱮ ᱥᱟᱢᱟᱝ ᱨᱮ ᱥᱚᱢᱟᱭ ᱟᱨ ᱥᱚᱢᱟᱭ ᱟᱡ ᱵᱟᱹᱦᱩ ᱥᱩᱠᱚᱞᱟᱜ ᱜᱚᱡ ᱦᱚᱲᱢᱚ ᱚᱠᱚᱭ ᱪᱚ ᱜᱤᱛᱤᱡ ᱫᱚᱦᱚ ᱟᱠᱟᱫᱟ ᱠᱚ᱾ ᱢᱟᱭᱟᱢ ᱛᱮ ᱜᱟᱵᱟᱣ ᱢᱮᱫᱦᱟ ᱨᱮ ᱨᱚᱦᱚᱲ ᱰᱷᱮᱞᱟᱠ ᱟᱠᱟᱱ ᱛᱟᱭᱟ ᱥᱚᱢᱟᱭ ᱟᱜ ᱵᱟᱹᱦᱩᱣᱟᱜ ᱵᱟᱸᱫᱮ ᱞᱩᱜᱽᱲᱤ ᱟᱨ ᱫᱷᱟᱨᱮ ᱨᱮᱜᱮ ᱥᱚᱢᱟᱭ ᱟᱜ ᱜᱚᱡ ᱦᱚᱲᱢᱚ ᱦᱚᱸ᱾ ᱩᱱᱤ ᱟᱭᱟᱜ ᱡᱚᱲ ᱫᱷᱩᱛᱤ ᱦᱚᱸ ᱢᱟᱭᱟᱢ ᱛᱮ ᱡᱮᱦᱮ ᱡᱚᱵᱮ ᱟᱠᱟᱱᱟ᱾ ᱥᱚᱢᱟᱭ ᱟᱡ ᱜᱚᱲᱚᱢ ᱵᱩᱲᱦᱤ ᱚᱱᱟ ᱫᱩᱠ ᱛᱮ ᱩᱨᱩ ᱠᱚᱸᱰᱮᱞᱮ ᱨᱟᱜ ᱡᱚᱝ ᱠᱟᱱᱟ᱾ ᱟᱨ ᱚᱱᱟ ᱫᱷᱟᱨᱮ ᱨᱮᱜᱮ ᱧᱮᱞ ᱧᱟᱢ ᱠᱮᱫᱟᱭ ᱡᱮ ᱥᱟᱥᱟᱝ ᱨᱤᱫ ᱫᱷᱤᱨᱤ ᱟᱨ ᱵᱷᱤᱱᱴᱤ ᱦᱚᱸ ᱚᱠᱚᱭ ᱪᱚ ᱢᱟᱭᱟᱢ ᱛᱮᱠᱚ ᱟᱹᱨᱩᱵ ᱟᱠᱟᱫ ᱠᱟᱛᱮ ᱠᱚ ᱫᱚᱦᱚ ᱟᱠᱟᱫ ᱞᱮᱠᱟᱭ ᱫᱤᱥᱟᱹ ᱧᱟᱢ ᱠᱮᱫᱟ᱾ ᱫᱩᱠ ᱛᱮ ᱢᱮᱫ ᱫᱟᱜ ᱵᱟᱝ ᱮ ᱥᱟᱵ ᱫᱚᱦᱚ ᱫᱟᱲᱮᱭᱟᱜ ᱛᱮ ᱵᱟᱹᱭ ᱵᱟᱹᱭ ᱛᱮ ᱠᱩᱞᱦᱤ ᱥᱮᱫ ᱮ ᱚᱰᱚᱠ ᱦᱮᱡ ᱮᱱᱟ᱾ ᱪᱟᱢᱴᱩ ᱴᱷᱮᱱ ᱠᱷᱚᱱ ᱥᱟᱹᱜᱩᱱ ᱟᱸᱡᱚᱢ ᱠᱮᱫᱟ ᱵᱟᱝᱢᱟ ᱥᱚᱢᱟᱭ ᱛᱮᱦᱮᱧ ᱥᱮᱛᱟᱜ ᱠᱷᱚᱱ ᱜᱮ ᱚᱲᱟᱜ ᱨᱮ ᱵᱟᱭ ᱛᱟᱦᱮᱸ ᱠᱟᱱᱟ᱾ ᱯᱟᱹᱣᱨᱟᱹ ᱧᱩ ᱵᱩᱞ ᱠᱟᱛᱮ ᱡᱷᱟᱠᱟᱲ ᱡᱷᱩᱠᱩᱲ ᱵᱟᱲᱜᱮ ᱥᱮᱫ ᱛᱮ ᱚᱲᱟᱜ ᱮ ᱦᱤᱡᱩᱜ ᱠᱟᱱ ᱛᱟᱦᱮᱸ ᱠᱟᱱ ᱨᱮ ᱵᱷᱤᱸᱫᱟᱹᱲᱮᱱ ᱛᱟᱦᱮᱸ ᱠᱟᱱᱟ᱾ ᱟᱨ ᱚᱱᱟ ᱵᱷᱤᱸᱫᱟᱹᱲ ᱨᱮ ᱪᱟᱢᱴᱩ ᱧᱮᱞ ᱠᱮᱫᱮ ᱨᱮ ᱥᱚᱡᱷᱮ ᱠᱟᱛᱮ ᱚᱲᱟᱜ ᱥᱮᱫ ᱮ ᱟᱹᱜᱩ ᱠᱮᱫᱮᱭᱟ᱾ ᱯᱟᱨᱠᱚᱢ ᱵᱮᱞ ᱛᱟᱦᱮᱸ ᱠᱟᱱ ᱪᱷᱟᱴᱠᱟ ᱨᱮ ᱚᱸᱰᱮ ᱜᱮ ᱜᱤᱛᱤᱡ ᱦᱚᱴᱚ ᱠᱟᱛᱮ ᱟᱡ ᱫᱚ ᱮᱱᱮ ᱜᱮ ᱚᱲᱟᱜ ᱠᱷᱚᱱᱮ ᱩᱰᱩᱠ ᱠᱟᱛᱮ ᱟᱭᱟᱜ ᱚᱲᱟᱜ ᱥᱮᱫ ᱮ ᱪᱟᱞᱟᱜ ᱠᱟᱱ ᱛᱟᱦᱮᱸ ᱠᱟᱱᱟ᱾ ᱚᱲᱟᱜ ᱠᱷᱚᱱ ᱩᱰᱩᱠ ᱠᱟᱛᱮ ᱟᱭᱟᱜ ᱚᱲᱟᱜ ᱨᱮ ᱪᱟᱞᱟᱜ ᱠᱟᱱ ᱨᱮ ᱱᱟᱥᱮ ᱥᱟᱺᱜᱤᱧ ᱪᱟᱞᱟᱣ ᱠᱟᱛᱮ ᱜᱮ ᱠᱤᱠᱤᱭᱟᱹᱣ ᱮ ᱟᱸᱡᱚᱢ ᱠᱮᱫᱟ, "ᱟᱭᱳ ᱜᱳ, ᱜᱚᱡ ᱠᱤᱫᱤᱧᱟᱭ, ᱪᱟᱵᱟ ᱠᱤᱫᱤᱧᱟᱭ᱾" ᱟᱸᱡᱚᱢ ᱠᱟᱛᱮ ᱪᱟᱢᱴᱩ ᱥᱮᱱᱮᱱ ᱠᱷᱟᱱ ᱧᱮᱞᱮ ᱫᱚᱭ ᱥᱚᱢᱟᱭ ᱵᱟᱹᱦᱩ ᱥᱩᱠᱚᱞ ᱫᱚ ᱪᱩᱞᱦᱟᱹ ᱫᱷᱟᱨᱮ ᱨᱮ ᱫᱤᱢᱯᱟᱹ ᱫᱟᱲᱟᱝ ᱮ ᱜᱤᱛᱤᱡ ᱟᱠᱟᱱᱟ᱾ ᱥᱚᱢᱟᱭ ᱫᱚ ᱥᱟᱥᱟᱝ ᱨᱤᱫ ᱫᱷᱤᱨᱤ ᱛᱮ ᱢᱚᱞᱚᱝ ᱨᱮ ᱠᱚᱴᱮᱡ ᱟᱠᱟᱱᱟ ᱟᱨ ᱮ ᱢᱮᱱ ᱮᱫᱟ, "ᱮᱸᱜᱟᱛᱮ, ᱧᱮᱞ ᱡᱚᱝ ᱤᱧ ᱟᱹᱜᱩ ᱟᱠᱟᱫᱮᱭᱟ᱾" ᱪᱟᱢᱴᱩ ᱫᱚᱫᱚᱜ ᱮ ᱪᱟᱞᱟᱜ ᱠᱟᱱ ᱢᱟᱲᱟᱝ ᱨᱮᱜᱮ ᱠᱚᱴᱮᱡ ᱠᱟᱛᱮ ᱥᱚᱢᱟᱭ ᱫᱚ ᱡᱷᱟᱠᱟᱲ ᱡᱷᱩᱠᱩᱲ ᱮ ᱩᱰᱩᱠᱚᱜ ᱠᱟᱱ ᱨᱮ ᱪᱮᱫ ᱞᱮᱠᱟ ᱪᱚ ᱴᱮᱸᱰᱟᱨ ᱛᱟᱦᱮᱸ ᱠᱟᱱ ᱪᱷᱟᱹᱱᱤ ᱜᱮᱫ ᱵᱷᱤᱱᱴᱤ ᱨᱮ ᱵᱷᱤᱸᱫᱟᱹᱲ ᱮᱱᱛᱮ ᱠᱚᱲᱟᱢ ᱥᱮᱫ ᱨᱮ ᱧᱩᱨᱩᱭᱮᱱᱟ ᱟᱨ ᱚᱱᱟ ᱢᱟᱭᱟᱢ ᱧᱩᱨᱩᱭᱮᱱ ᱠᱷᱟᱱ ᱠᱚᱲᱟᱢ ᱫᱚ ᱚᱱᱟ ᱪᱷᱟᱹᱱᱤ ᱜᱮᱫ ᱵᱷᱤᱱᱴᱤ ᱨᱮ ᱜᱮᱫ ᱮᱱ ᱛᱟᱭ ᱟᱨ ᱢᱟᱭᱟᱢ ᱫᱚ ᱪᱷᱚᱱᱴᱟᱞ ᱩᱰᱩᱠᱮᱱ ᱛᱟᱭᱟ᱾ ᱚᱱᱟ ᱧᱮᱞᱛᱮ ᱪᱟᱢᱴᱩ ᱫᱷᱤᱨᱤ ᱵᱚᱸᱜᱟ ᱞᱮᱠᱟᱭ ᱛᱤᱸᱜᱩ ᱦᱟᱯᱮᱭᱮᱱᱟ᱾ ᱱᱚᱣᱟ ᱠᱟᱛᱷᱟ ᱠᱚ ᱟᱸᱡᱚᱢ ᱠᱟᱛᱮ ᱥᱟᱹᱜᱩᱱ ᱫᱚ ᱵᱟᱹᱭ ᱵᱟᱹᱭ ᱛᱮ ᱟᱫᱚ ᱚᱲᱟᱜ ᱥᱮᱫ ᱮ ᱢᱚᱦᱰᱟᱭᱮᱱᱟ ᱟᱨᱮ ᱩᱭᱦᱟᱹᱨ ᱤᱫᱤᱭᱮᱫᱟ, ᱱᱩᱠᱩ ᱠᱟᱹᱢᱤ ᱡᱚᱝ, ᱨᱟᱹᱥᱠᱟᱹ ᱡᱚᱝ, ᱵᱩᱞ ᱠᱟᱛᱮ ᱠᱷᱟᱹᱯᱟᱹᱨᱤ ᱡᱚᱝ ᱦᱚᱲ ᱩᱱᱟᱹᱜ ᱨᱤᱠᱟᱹ ᱠᱟᱛᱮ ᱦᱚᱸ ᱵᱟᱝ ᱤᱧ ᱥᱚᱱᱛᱚᱨ ᱫᱟᱲᱮᱭᱟᱫ ᱠᱚᱣᱟ, ᱵᱟᱝ ᱤᱧ ᱦᱩᱫᱤᱥ ᱫᱟᱲᱮ ᱦᱚᱪᱚᱣᱟᱫ ᱠᱚᱣᱟ ᱦᱟᱺᱰᱤ ᱯᱟᱹᱣᱨᱟᱹ ᱨᱮᱭᱟᱜ ᱵᱟᱹᱲᱤᱡ ᱚᱨᱥᱚᱝ᱾ ᱛᱮᱦᱮᱧᱟᱜ ᱫᱟᱥᱯᱩᱨ ᱢᱤᱫᱩᱱ ᱨᱮ ᱡᱤᱛᱠᱟᱹᱨ ᱠᱟᱛᱮ ᱦᱚᱸ ᱯᱟᱹᱦᱩᱲᱮᱱᱟ᱾ ᱥᱚᱢᱟᱭ ᱞᱮᱠᱟᱱ ᱟᱭᱢᱟ ᱦᱚᱲ ᱛᱮᱦᱮᱧ ᱠᱚ ᱯᱟᱹᱦᱩᱲ ᱠᱮᱫᱮᱭᱟ᱾ ᱟᱜᱟᱢ ᱟᱹᱠᱤᱞ ᱨᱮᱦᱚᱸ ᱡᱟᱹᱱᱤᱡ ᱠᱚ ᱱᱚᱝᱠᱟ ᱜᱮᱠᱚ ᱯᱟᱹᱦᱩᱲ ᱤᱫᱤᱭᱮᱭᱟ᱾ ᱮᱱ ᱨᱮᱦᱚᱸ ᱥᱟᱶᱛᱟ ᱨᱤᱱᱤᱡ ᱟᱹᱥᱩᱞ ᱛᱟᱹᱨᱩᱵᱟᱜ ᱞᱟᱥᱮᱨ ᱰᱟᱴᱟ ᱫᱚ ᱢᱤᱢᱤᱫᱴᱟᱝ ᱛᱮ ᱛᱩᱫ ᱛᱮᱜᱮ ᱦᱩᱭᱩᱜᱼᱟ᱾ ᱥᱟᱨᱟ ᱥᱮᱸᱜᱮᱞ ᱥᱮᱫ ᱠᱷᱚᱱ, ᱥᱟᱨᱟ ᱥᱮᱸᱜᱮᱞ ᱥᱮᱫ ᱠᱚᱭᱚᱜ ᱠᱟᱛᱮ ᱱᱚᱝᱠᱟ ᱩᱭᱦᱟᱹᱨ ᱫᱤᱥᱟᱹ ᱨᱮ ᱥᱟᱹᱜᱩᱱᱮ ᱩᱱᱩᱢ ᱜᱮᱱ ᱟᱠᱟᱱᱟ᱾ ᱪᱟᱢᱴᱩᱣᱟᱜ ᱦᱚᱦᱚᱛᱮ ᱦᱩᱸᱥ ᱦᱮᱡ ᱟᱫᱮᱭᱟ ᱥᱟᱹᱜᱩᱱ᱾ ᱥᱟᱹᱜᱩᱱᱟᱜ ᱢᱚᱱᱮ ᱦᱩᱭᱮᱱᱟ, ᱚᱱᱟ ᱥᱟᱹᱨᱫᱤ ᱥᱟᱨᱟ ᱥᱮᱸᱜᱮᱞ ᱨᱮ ᱛᱟᱹᱨᱩᱵ ᱟᱹᱰᱤ ᱢᱟᱨᱟᱝ ᱮ ᱪᱟᱦᱟᱵ ᱟᱠᱟᱫᱟ᱾ ᱟᱨ ᱟᱛᱳ ᱥᱮᱫ ᱜᱮᱭ ᱢᱚᱦᱰᱟᱭᱮᱱᱟ᱾ ᱫᱷᱟᱨᱟ ᱥᱮᱸᱜᱮᱞ ᱤᱬᱤᱡ ᱠᱟᱛᱮ ᱥᱟᱹᱜᱩᱱ ᱛᱟᱠᱚ ᱟᱛᱳ ᱛᱮᱠᱚ ᱨᱩᱣᱟᱹᱲ ᱮᱱᱟ᱾